ᱫᱟᱜ ᱨᱮ ᱩᱱᱩᱢ ᱛᱩᱱᱩᱢ ᱵᱷᱩᱜᱟᱹᱜ ᱫᱚᱞᱮ ᱥᱤᱸᱫᱽᱨᱟᱭᱟ, ᱵᱟᱱᱟᱨ ᱛᱤᱞᱮ ᱪᱩᱯᱩ ᱞᱮᱠᱷᱟᱡ ᱛᱤᱸᱜᱩ ᱛᱟᱞᱮ᱾ ᱡᱚᱦᱟᱨ ᱜᱮ ᱥᱟᱱᱟᱢ ᱜᱟᱛᱮ ᱠᱚ, ᱥᱟᱹᱜᱩᱱ ᱫᱟᱨᱟᱢ ᱟᱨ ᱢᱤᱫᱴᱮᱱ ᱱᱟᱣᱟ ᱵᱷᱤᱰᱤᱭᱳ ᱨᱮ᱾ ᱥᱴᱤᱯᱷᱟᱱ ᱴᱩᱰᱩ, ᱡᱟᱦᱟᱸᱭ ᱫᱚ ᱢᱤᱫᱴᱮᱱ ᱥᱟᱱᱛᱷᱟᱞᱤ ᱥᱤᱝᱜᱟᱨ ᱠᱟᱱ ᱛᱟᱵᱚᱱᱟᱭ, ᱯᱷᱤᱞᱦᱟᱞ ᱫᱚ ᱡᱮᱞ ᱨᱮ ᱢᱮᱱᱟᱭᱟ᱾ ᱭᱩᱴᱤᱭᱩᱵ ᱨᱮ ᱟᱭᱢᱟ ᱜᱟᱱ ᱚᱱᱠᱟ ᱵᱷᱤᱰᱤᱭᱳ ᱵᱮᱱᱟᱣ ᱪᱩᱠᱟᱹᱣ ᱠᱟᱱᱟ᱾ ᱪᱮᱫ ᱠᱟᱱᱟ ᱡᱚᱛᱚᱣᱟᱜ ᱡᱟᱱᱠᱟᱨᱤ ᱵᱚᱱ ᱵᱟᱲᱟᱭᱟ ᱱᱚᱣᱟ ᱵᱷᱤᱰᱤᱭᱳ ᱨᱮ᱾ ᱮᱦᱚᱵ ᱠᱷᱚᱱ ᱢᱩᱪᱟᱹᱫ ᱦᱟᱹᱵᱤᱡ ᱛᱟᱦᱮᱱ ᱛᱟᱵᱚᱱ ᱯᱮ, ᱡᱚᱛᱚᱣᱟᱜ ᱡᱟᱱᱠᱟᱨᱤ ᱯᱮ ᱧᱟᱢᱟ᱾ ᱥᱟᱱᱟᱢ ᱠᱷᱚᱱ ᱞᱟᱦᱟ ᱨᱮᱵᱚᱱ ᱵᱟᱲᱟᱭᱟ ᱠᱤ ᱥᱴᱤᱯᱷᱟᱱ ᱴᱩᱰᱩ ᱫᱚ ᱥᱟᱱᱛᱷᱟᱞ ᱯᱟᱨᱜᱟᱱᱟ ᱨᱮᱱ ᱢᱤᱫᱴᱮᱱ ᱡᱚᱵᱚᱨᱡᱚᱥᱛ ᱥᱤᱝᱜᱟᱨ ᱠᱟᱱᱟ᱾ ᱟᱭᱢᱟ ᱢᱚᱡᱽ ᱢᱚᱡᱽ ᱥᱟᱢᱟᱡᱤᱠ ᱥᱮᱨᱮᱧ ᱥᱟᱶ ᱥᱟᱶᱛᱮ ᱨᱳᱢᱟᱱᱴᱤᱠ ᱥᱮᱨᱮᱧ ᱦᱚᱸ ᱢᱮᱱᱟᱜ ᱛᱟᱭᱟ᱾ ᱟᱨ ᱟᱹᱰᱤ ᱢᱚᱡᱽ ᱢᱚᱡᱽ ᱜᱟᱱᱮ ᱥᱮᱨᱮᱧ ᱛᱟᱦᱮᱱᱟ᱾ ᱩᱱᱤᱭᱟᱜ ᱡᱟᱦᱟᱸ ᱟᱣᱟᱡᱽ ᱢᱮᱱᱟᱜ ᱛᱟᱭᱟ, ᱟᱭᱢᱟ ᱜᱟᱱ ᱦᱚᱲ ᱠᱚ ᱠᱩᱥᱤᱭᱟᱜ ᱛᱟᱦᱮᱱᱟ᱾ ᱞᱮᱠᱤᱱ ᱦᱟᱞ ᱯᱷᱤᱞᱦᱟᱞ ᱠᱷᱚᱱ ᱢᱤᱫᱴᱮᱱ ᱡᱟᱦᱟᱸ ᱵᱟᱞᱟᱭᱟ ᱥᱚᱝ ᱨᱮᱱᱟᱜ ᱯᱨᱳᱢᱳ ᱦᱮᱡ ᱟᱠᱟᱱᱟ, ᱥᱴᱩᱰᱤᱭᱳ ᱵᱷᱟᱨᱡᱚᱱ ᱦᱮᱡ ᱟᱠᱟᱱᱟ, ᱚᱱᱟ ᱧᱮᱞ ᱠᱟᱛᱮ ᱠᱚ ᱢᱮᱱ ᱮᱫᱟ ᱠᱤ ᱱᱚᱣᱟ ᱜᱟᱱᱟ ᱫᱚ ᱵᱟᱹᱲᱤᱡ ᱜᱟᱱᱟ ᱠᱟᱱ ᱛᱟᱭᱟ᱾ ᱟᱨ ᱟᱭᱢᱟ ᱜᱟᱱ ᱵᱷᱤᱰᱤᱭᱳ ᱵᱮᱱᱟᱣ ᱪᱩᱠᱟᱹᱣ ᱮᱱᱟ ᱭᱩᱴᱤᱭᱩᱵ ᱨᱮ ᱠᱤ ᱥᱴᱤᱯᱷᱟᱱ ᱴᱩᱰᱩ ᱫᱚᱠᱚ ᱡᱮᱞ ᱠᱮᱫᱮᱭᱟ᱾ ᱞᱮᱠᱤᱱ ᱡᱟᱦᱟᱸ ᱱᱚᱣᱟ ᱜᱟᱱᱟ ᱢᱮᱱᱟᱜᱼᱟ, ᱱᱚᱣᱟ ᱜᱟᱱᱟ ᱫᱚ ᱠᱳᱭ ᱵᱷᱤ ᱚᱱᱠᱟ ᱵᱟᱹᱲᱤᱡ ᱥᱟᱵᱫ ᱵᱟᱠᱚ ᱤᱭᱩᱡᱽ ᱠᱟᱜᱼᱟ, ᱠᱳᱭ ᱵᱷᱤ ᱚᱱᱠᱟ ᱵᱟᱹᱲᱤᱡ ᱥᱟᱵᱫ ᱵᱟᱹᱱᱩᱜᱼᱟ᱾ ᱦᱟᱞᱟᱸᱠᱤ ᱛᱷᱚᱲᱟ ᱥᱟ ᱢᱚᱛᱞᱚᱵ ᱠᱩᱫᱩᱢ ᱞᱮᱠᱟ ᱱᱚᱣᱟ ᱜᱟᱱᱟ ᱫᱚ ᱥᱮᱨᱮᱧ ᱢᱮᱱᱟᱜᱼᱟ, ᱚᱱᱟᱛᱮ ᱛᱷᱚᱲᱟ ᱠᱚᱱᱯᱷᱤᱭᱩᱡᱚᱱ ᱟᱵᱚᱨᱮᱱ ᱚᱰᱤᱭᱮᱱᱥ ᱠᱚ ᱵᱩᱡᱷᱟᱹᱣ ᱮᱫᱟ᱾ ᱞᱮᱠᱤᱱ ᱱᱚᱣᱟ ᱜᱟᱱᱟ ᱢᱤᱫᱴᱮᱱ ᱦᱟᱲᱟᱢ ᱦᱚᱲᱤᱧ ᱩᱫᱩᱜ ᱟᱫᱮᱭᱟ, ᱟᱸᱡᱚᱢ ᱟᱫᱮᱭᱟ, ᱛᱚ ᱩᱱᱤ ᱢᱮᱱ ᱠᱮᱫᱟᱭ ᱠᱤ ᱱᱚᱣᱟ ᱜᱟᱱᱟ ᱨᱮᱫᱚ ᱚᱱᱠᱟ ᱫᱚ ᱠᱳᱭ ᱵᱷᱤ ᱠᱷᱟᱨᱟᱯ ᱥᱟᱵᱫ ᱫᱚ ᱵᱟᱠᱚ ᱤᱭᱩᱡᱽ ᱟᱠᱟᱫᱼᱟ, ᱪᱮᱫᱟᱜ ᱥᱮ ᱱᱚᱣᱟ ᱜᱟᱱᱟ ᱫᱚ ᱢᱤᱫᱴᱮᱱ ᱠᱩᱫᱩᱢ ᱞᱮᱠᱟ ᱠᱚ ᱥᱮᱨᱮᱧ ᱟᱠᱟᱫᱼᱟ᱾ ᱟᱨ ᱱᱚᱣᱟ ᱨᱮᱱᱟᱜ ᱡᱟᱵ ᱯᱷᱩᱞ ᱜᱟᱱᱟ ᱦᱤᱡᱩᱜᱼᱟ, ᱯᱷᱩᱞ ᱵᱷᱤᱰᱤᱭᱳ ᱦᱤᱡᱩᱜᱼᱟ, ᱛᱟᱵ ᱜᱮ ᱯᱩᱨᱟᱹ ᱡᱟᱱᱠᱟᱨᱤ ᱫᱚ ᱥᱟᱱᱟᱢ ᱚᱰᱤᱭᱮᱱᱥ ᱠᱚ ᱵᱟᱲᱟᱭ ᱫᱟᱲᱮᱭᱟᱜᱼᱟ᱾ ᱟᱨ ᱠᱟᱛᱷᱟ ᱦᱩᱭᱩᱜ ᱠᱟᱱᱟ ᱠᱤ ᱥᱴᱤᱯᱷᱟᱱ ᱴᱩᱰᱩ ᱪᱮᱫ ᱥᱟᱹᱨᱤ ᱜᱮ ᱡᱮᱞ ᱨᱮ ᱢᱮᱱᱟᱭᱟ? ᱛᱚ ᱚᱱᱠᱟᱱᱟᱜ ᱠᱳᱭ ᱠᱟᱛᱷᱟ ᱵᱟᱝ ᱠᱟᱱᱟ, ᱱᱚᱣᱟ ᱫᱚ ᱢᱤᱫᱴᱮᱱ ᱟᱯᱷᱣᱟ ᱠᱟᱱᱟ ᱠᱤ ᱥᱴᱤᱯᱷᱟᱱ ᱴᱩᱰᱩ ᱡᱮᱞ ᱨᱮ ᱢᱮᱱᱟᱭᱟ᱾ ᱠᱳᱭ ᱵᱷᱤ ᱥᱤᱝᱜᱟᱨ ᱢᱚᱛᱞᱚᱵ ᱚᱱᱠᱟᱱᱟᱜ ᱵᱟᱹᱲᱤᱡ ᱥᱮᱨᱮᱧ ᱫᱚ ᱵᱟᱠᱚ ᱥᱮᱨᱮᱧᱟ, ᱞᱮᱠᱤᱱ ᱚᱰᱤᱭᱮᱱᱥ ᱠᱚ ᱢᱮᱱ ᱮᱫᱟ ᱠᱤ ᱱᱚᱣᱟ ᱫᱚ ᱵᱟᱹᱲᱤᱡ ᱥᱮᱨᱮᱧ ᱠᱟᱱᱟ᱾ ᱟᱭᱢᱟ ᱜᱟᱱ ᱭᱩᱴᱤᱭᱩᱵᱟᱨ ᱠᱚ ᱢᱮᱱ ᱮᱫᱟ ᱠᱤ ᱱᱚᱣᱟ ᱫᱚ ᱵᱟᱹᱲᱤᱡ ᱥᱮᱨᱮᱧ ᱠᱟᱱᱟ, ᱱᱤᱛᱚᱜ ᱥᱴᱤᱯᱷᱟᱱ ᱴᱩᱰᱩ ᱡᱮᱞ ᱨᱮᱠᱚ ᱤᱫᱤ ᱠᱟᱫᱮᱭᱟ᱾ ᱠᱳᱭ ᱚᱱᱠᱟ ᱵᱟᱛ ᱵᱟᱹᱱᱩᱜᱼᱟ, ᱱᱚᱣᱟ ᱫᱚ ᱢᱤᱫᱴᱮᱱ ᱯᱷᱮᱠ ᱱᱤᱭᱩᱡᱽ ᱠᱟᱱᱟ᱾ ᱢᱮᱱ ᱫᱟᱲᱮᱭᱟᱜᱼᱟ ᱵᱚᱱ ᱥᱴᱤᱯᱷᱟᱱ ᱴᱩᱰᱩ ᱫᱚ ᱱᱤᱛᱚᱜ ᱟᱭᱟᱜ ᱥᱴᱩᱰᱤᱭᱳ ᱫᱩᱢᱠᱟ ᱨᱮᱜᱮ ᱢᱮᱱᱟᱭᱟ, ᱟᱨᱦᱚᱸ ᱚᱱᱠᱟᱱᱟᱜ ᱟᱵᱚ ᱞᱟᱹᱜᱤᱫ ᱥᱟᱱᱛᱷᱟᱞᱤ ᱨᱮᱱᱟᱜ ᱢᱚᱡᱽ ᱢᱚᱡᱽ ᱥᱮᱨᱮᱧ ᱮ ᱛᱮᱭᱟᱨᱤᱭᱮᱫᱟ᱾ ᱛᱚᱵᱮ ᱜᱟᱛᱮ ᱠᱚ, ᱱᱚᱣᱟ ᱚᱱᱠᱟᱱᱟᱜ ᱟᱯᱷᱣᱟ ᱠᱮ ᱪᱚᱠᱠᱚᱨ ᱫᱚ ᱟᱞᱚᱯᱮ ᱪᱟᱞᱟᱜ ᱛᱟᱵᱚᱱᱟ, ᱡᱚᱛᱚᱣᱟᱜ ᱜᱮ ᱴᱷᱤᱠ ᱴᱷᱟᱠ ᱜᱮᱭᱟ᱾ ᱟᱨ ᱱᱤᱛᱚᱜ ᱥᱴᱤᱯᱷᱟᱱ ᱴᱩᱰᱩ ᱟᱭᱟᱜ ᱠᱟᱹᱢᱤ ᱨᱮ ᱵᱮᱥᱛ ᱢᱮᱱᱟᱭᱟ, ᱟᱨ ᱦᱤᱡᱩᱜ ᱠᱟᱱ ᱴᱟᱭᱤᱢ ᱨᱮ ᱟᱵᱚ ᱞᱟᱹᱜᱤᱫ ᱟᱭᱢᱟ ᱢᱚᱡᱽ ᱢᱚᱡᱽ ᱵᱟᱯᱞᱟ ᱥᱮᱨᱮᱧ ᱮ ᱟᱹᱜᱩᱭᱮᱫᱟ ᱦᱟᱸᱜ᱾ ᱟᱨ ᱧᱮᱞ ᱧᱟᱢᱟᱵᱚᱱ ᱦᱟᱸᱜ ᱟᱭᱟᱜ ᱭᱩᱴᱤᱭᱩᱵ ᱪᱮᱱᱮᱞ ᱨᱮ, ᱥᱟᱛ ᱨᱮ ᱟᱭᱢᱟ ᱜᱟᱱ ᱭᱩᱴᱤᱭᱩᱵ ᱪᱮᱱᱮᱞ ᱨᱮᱵᱚᱱ ᱧᱮᱞ ᱧᱟᱢᱟ᱾ ᱟᱹᱰᱤ ᱟᱹᱰᱤ ᱥᱟᱨᱦᱟᱣ ᱟᱯᱮᱭᱟᱜ ᱫᱟᱢᱟᱱ ᱟᱨ ᱵᱷᱮᱞᱩᱭᱮᱵᱚᱞ ᱥᱚᱢᱚᱭ ᱱᱚᱣᱟ ᱵᱷᱤᱰᱤᱭᱳ ᱨᱮ ᱯᱮ ᱮᱢ ᱠᱮᱫᱟ, ᱚᱱᱟ ᱞᱟᱹᱜᱤᱫ ᱛᱮ᱾ ᱟᱨ ᱵᱚᱱ ᱧᱟᱯᱟᱢ ᱠᱟᱱᱟ ᱟᱨ ᱢᱤᱫᱴᱮᱱ ᱥᱟᱱᱛᱷᱟᱞᱤ ᱨᱮᱱᱟᱜ ᱱᱚᱝᱠᱟ ᱜᱮ ᱤᱱᱯᱷᱚᱨᱢᱮᱴᱤᱵᱷ ᱵᱷᱤᱰᱤᱭᱳ ᱞᱮᱠᱟᱛᱮ ᱟᱯᱮ ᱛᱟᱞᱟ ᱨᱮ ᱦᱤᱡᱩᱜᱼᱟ᱾